ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ, ᱤᱧ ᱟᱥᱚᱜ ᱠᱟᱱᱟ, ᱢᱚᱡᱽ ᱟᱨ ᱱᱟᱯᱟᱭ ᱜᱮ ᱦᱮᱱᱟᱜ ᱯᱮᱭᱟ ᱯᱟᱥᱮᱡ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱢᱤᱫᱴᱮᱱ ᱱᱟᱨᱟ ᱵᱚᱱ ᱟᱸᱡᱚᱢᱟ, ᱟᱨ ᱚᱱᱟ ᱱᱟᱨᱟ ᱟᱹᱫᱤᱵᱟᱹᱥᱤ ᱠᱚ ᱞᱟᱹᱜᱤᱫ ᱛᱤᱱᱟᱹᱜ ᱵᱮᱥ ᱢᱮᱱᱟᱜᱼᱟ ᱥᱮ ᱛᱤᱱᱟᱹᱜ ᱵᱟᱹᱲᱤᱡ ᱢᱮᱱᱟᱜᱼᱟ, ᱚᱱᱟ ᱱᱟᱨᱟ ᱟᱸᱡᱚᱢ ᱠᱟᱛᱮ ᱜᱮᱵᱚᱱ ᱵᱩᱡᱽ ᱫᱟᱲᱮᱭᱟᱜᱼᱟ᱾ ᱟᱫᱚ ᱱᱚᱣᱟ ᱱᱟᱨᱟ ᱚᱠᱟ ᱨᱮᱭᱟᱜ ᱠᱟᱱᱟ ᱟᱨ ᱚᱠᱚᱭ ᱠᱚ ᱱᱟᱨᱟᱭᱮᱫᱟ ᱟᱨ ᱪᱮᱫ ᱞᱟᱹᱜᱤᱫ ᱠᱚ ᱱᱟᱨᱟᱭᱮᱫᱟ, ᱱᱚᱣᱟ ᱠᱚ ᱵᱟᱠᱷᱨᱟ ᱛᱮᱜᱮ ᱵᱤᱥᱛᱟᱨ ᱨᱩᱯ ᱛᱮᱵᱚᱱ ᱜᱟᱞᱢᱟᱨᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱜᱟᱛᱮ ᱠᱚ, ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱞᱮᱜᱮ ᱟᱨ ᱚᱱᱟ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞᱟ, ᱡᱟᱦᱟᱸ ᱨᱮᱫᱚ ᱱᱩᱠᱩ ᱦᱚᱲ ᱠᱚ ᱱᱟᱨᱟᱭᱮᱫ ᱠᱟᱱᱟ᱾ ᱟᱫᱚ ᱱᱩᱠᱩ ᱚᱠᱚᱭ ᱠᱟᱱᱟ ᱠᱚ, ᱚᱠᱟ ᱫᱷᱚᱨᱚᱢ ᱨᱮᱱ ᱠᱟᱱᱟ ᱠᱚ ᱟᱨ ᱪᱮᱫ ᱞᱟᱹᱜᱤᱫ ᱠᱚ ᱱᱟᱨᱟᱭᱮᱫᱟ ᱟᱨ ᱚᱠᱟ ᱨᱮᱠᱚ ᱱᱟᱨᱟᱭᱮᱫᱟ, ᱱᱚᱣᱟ ᱠᱚ ᱥᱟᱱᱟᱢ ᱠᱟᱛᱷᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱪᱮᱫᱟᱜ ᱥᱮ ᱱᱚᱣᱟ ᱫᱚ ᱵᱤᱥᱮᱥ ᱠᱟᱛᱮ ᱟᱹᱫᱤᱵᱟᱹᱥᱤ ᱠᱚ ᱞᱟᱹᱜᱤᱫ ᱵᱷᱤᱰᱤᱭᱳ ᱠᱟᱱᱟ᱾ ᱟᱨ ᱟᱹᱫᱤᱵᱟᱹᱥᱤ ᱡᱟᱦᱟᱸᱴᱟᱜ ᱫᱷᱚᱨᱚᱢ ᱨᱮᱜᱮ ᱢᱮᱱᱟᱜ ᱵᱚᱱ, ᱟᱹᱫᱤᱵᱟᱹᱥᱤ, ᱵᱤᱥᱮᱥ ᱠᱟᱛᱮ ᱟᱹᱫᱤᱵᱟᱹᱥᱤ ᱠᱚ ᱞᱟᱹᱜᱤᱫ ᱠᱟᱱ ᱜᱮᱭᱟ ᱱᱚᱣᱟ ᱵᱷᱤᱰᱤᱭᱳ ᱫᱚ᱾ ᱟᱫᱚ ᱚᱱᱟᱛᱮ ᱯᱩᱨᱟᱹ ᱫᱷᱮᱭᱟᱱ ᱛᱮ ᱱᱚᱣᱟ ᱵᱷᱤᱰᱤᱭᱳ ᱯᱮ ᱧᱮᱞ ᱛᱟᱵᱚᱱᱟ ᱟᱨ ᱧᱮᱞ ᱠᱟᱛᱮ ᱟᱯᱮ ᱠᱚᱢᱮᱱᱴ ᱨᱮ ᱞᱟᱹᱭ ᱛᱟᱵᱚᱱ ᱯᱮ ᱡᱮ ᱢᱮᱱᱛᱮ ᱪᱮᱫ ᱞᱮᱠᱟ ᱦᱩᱭᱩᱜ ᱫᱟᱲᱮᱭᱟᱜᱼᱟ ᱱᱤᱛᱚᱜ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱱᱤᱛᱚᱜ ᱵᱚᱱ ᱧᱮᱞ ᱠᱮᱫᱟ ᱱᱚᱣᱟ ᱵᱷᱤᱰᱤᱭᱳ ᱠᱞᱤᱯ᱾ ᱱᱚᱰᱮ ᱠᱚ ᱱᱟᱨᱟᱭᱮᱫ ᱠᱟᱱᱟ ᱟᱨ ᱯᱩᱨᱟᱹ ᱡᱳᱨ ᱠᱚ ᱱᱟᱨᱟᱭᱮᱫᱟ᱾ ᱪᱮᱫ ᱠᱚ ᱢᱮᱱᱫᱟ? "ᱟᱹᱫᱤᱵᱟᱹᱥᱤ ᱢᱩᱨᱫᱟᱵᱟᱫ, ᱢᱩᱨᱫᱟᱵᱟᱫ, ᱟᱹᱫᱤᱵᱟᱹᱥᱤ ᱢᱩᱨᱫᱟᱵᱟᱫ, ᱢᱩᱨᱫᱟᱵᱟᱫ, ᱱᱤᱢ ᱠᱟ ᱯᱟᱛᱛᱟ ᱠᱟᱲᱣᱟ ᱦᱳ, ᱟᱹᱫᱤᱵᱟᱹᱥᱤ ᱢᱩᱨᱫᱟᱵᱟᱫ, ᱢᱩᱨᱫᱟᱵᱟᱫ, ᱢᱩᱨᱫᱟᱵᱟᱫ᱾" ᱱᱚᱰᱮ ᱱᱚᱝᱠᱟ ᱠᱚ ᱱᱟᱨᱟᱭᱮᱫ ᱠᱟᱱᱟ᱾ ᱟᱫᱚ ᱟᱹᱫᱤᱵᱟᱹᱥᱤ ᱠᱚ, ᱟᱸᱡᱚᱢ ᱛᱟᱵᱚᱱ ᱯᱮ ᱞᱩᱛᱩᱨ ᱵᱤᱫ ᱠᱟᱛᱮ᱾ ᱟᱹᱰᱤ ᱟᱸᱴ ᱟᱹᱫᱤᱵᱟᱹᱥᱤ ᱨᱮᱱ ᱥᱚᱢᱟᱡᱽ ᱥᱩᱥᱟᱹᱨᱤᱭᱟᱹ, ᱥᱚᱢᱟᱡᱽ ᱥᱮᱵᱚᱠ ᱠᱚ ᱢᱮᱱᱟᱜ ᱠᱚ ᱛᱟᱵᱚᱱᱟ ᱥᱮ ᱢᱮᱱᱟᱜ ᱯᱮᱭᱟ᱾ ᱛᱚᱵᱮ ᱱᱚᱣᱟ ᱱᱟᱨᱟ ᱟᱸᱡᱚᱢ ᱠᱟᱛᱮ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱹᱫᱤᱵᱟᱹᱥᱤ ᱱᱤᱭᱟᱹ ᱚᱠᱛᱮ ᱨᱮ ᱪᱮᱫ ᱞᱮᱠᱟ ᱦᱟᱞᱚᱛ ᱨᱮ ᱢᱮᱱᱟᱜ ᱵᱚᱱᱟ᱾ ᱟᱫᱚ ᱥᱟᱹᱨᱤ ᱥᱟᱹᱨᱤ ᱟᱯᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱠᱞᱤᱯ ᱫᱚ ᱚᱠᱟ ᱨᱮᱭᱟᱜ ᱠᱟᱱᱟ, ᱱᱚᱣᱟ ᱦᱚᱸᱧ ᱞᱟᱹᱭᱮᱫ ᱛᱟᱵᱚᱱᱟ᱾ ᱱᱚᱣᱟ ᱵᱷᱤᱰᱤᱭᱳ ᱠᱞᱤᱯ ᱫᱚ ᱠᱟᱱᱟ ᱪᱷᱚᱛᱛᱤᱥᱜᱚᱲ ᱨᱮᱭᱟᱜ, ᱪᱷᱚᱛᱛᱤᱥᱜᱚᱲ ᱨᱟᱡᱽ ᱨᱮᱭᱟᱜ ᱠᱟᱱᱟ ᱱᱚᱣᱟ ᱵᱷᱤᱰᱤᱭᱳ ᱠᱞᱤᱯ ᱫᱚ, ᱵᱚᱭᱦᱟ ᱢᱤᱥᱨᱟ ᱠᱚ᱾ ᱟᱨ ᱚᱸᱰᱮ ᱫᱚ ᱯᱮᱭᱟ ᱟᱹᱫᱤᱵᱟᱹᱥᱤ ᱠᱩᱲᱤ ᱜᱤᱫᱽᱨᱟᱹ ᱟᱨ ᱢᱤᱫᱴᱮᱱ ᱠᱚᱲᱟ, ᱟᱹᱫᱤᱵᱟᱹᱥᱤ ᱠᱚᱲᱟ, ᱱᱩᱠᱩ ᱫᱚ ᱢᱤᱥᱱᱟᱨᱤ ᱦᱚᱥᱯᱤᱴᱟᱞ ᱨᱮ ᱠᱟᱹᱢᱤ ᱠᱚ ᱪᱟᱞᱟᱜ ᱠᱟᱱ ᱛᱟᱦᱮᱱᱟ, ᱥᱮ ᱥᱤᱥᱴᱟᱨ ᱠᱚ ᱫᱟᱠᱟ ᱩᱛᱩᱭ ᱞᱟᱹᱜᱤᱫ ᱠᱟᱹᱢᱤ ᱠᱚ ᱪᱟᱞᱟᱜ ᱠᱟᱱ ᱛᱟᱦᱮᱱᱟ ᱫᱤᱞᱞᱤ ᱛᱮ᱾ ᱫᱤᱞᱞᱤ ᱢᱟᱱᱮ ᱫᱤᱞᱞᱤ ᱨᱮᱭᱟᱜ ᱚᱸᱰᱮ ᱠᱚᱱᱵᱷᱮᱱᱴ ᱢᱮᱱᱟᱜᱼᱟ ᱥᱤᱥᱴᱟᱨᱟᱜ, ᱚᱸᱰᱮ ᱜᱮ ᱫᱟᱠᱟᱭ ᱞᱟᱹᱜᱤᱫ ᱱᱩᱠᱩ ᱠᱩᱲᱤ ᱜᱤᱫᱽᱨᱟᱹ ᱠᱚ ᱤᱫᱤᱭᱮᱫ ᱠᱚ ᱛᱟᱦᱮᱱᱟ᱾ ᱟᱨ ᱩᱱᱠᱤᱱ ᱵᱟᱨᱭᱟ ᱥᱤᱥᱴᱟᱨ ᱠᱤᱱ ᱛᱟᱦᱮᱸ ᱠᱟᱱᱟ᱾ ᱟᱫᱚ ᱩᱱᱠᱩ ᱟᱹᱫᱤᱵᱟᱹᱥᱤ ᱠᱩᱲᱤ ᱜᱤᱫᱽᱨᱟᱹ ᱫᱚ ᱚᱲᱟᱜ ᱨᱮ ᱥᱟᱱᱟᱢ ᱞᱟᱹᱭ ᱠᱟᱛᱮ ᱜᱮᱠᱚ ᱪᱟᱞᱟᱜ ᱠᱟᱱ ᱛᱟᱦᱮᱱᱟ᱾ ᱟᱨ ᱚᱸᱰᱮ ᱫᱚ ᱤᱥᱟᱹᱭ ᱜᱤᱫᱽᱨᱟᱹ ᱦᱚᱸ ᱢᱮᱱᱟᱜ ᱠᱚᱣᱟ ᱱᱟᱦᱟᱜ᱾ ᱟᱨ ᱱᱩᱠᱩ ᱫᱚ ᱡᱟᱦᱟᱸᱭ ᱵᱚᱱ ᱧᱮᱞᱮᱫ ᱠᱚ, ᱟᱨᱟᱜ ᱟᱨᱟᱜ ᱜᱟᱢᱪᱷᱟ ᱠᱚ ᱜᱚᱜ ᱟᱠᱟᱫᱟ, ᱫᱟᱹᱦᱲᱤ ᱟᱠᱟᱱᱟ ᱠᱚ ᱟᱨ ᱠᱚ ᱦᱚᱦᱚᱭᱮᱫᱟ, ᱟᱹᱲᱤᱥ ᱫᱟᱠᱚ, "ᱟᱹᱫᱤᱵᱟᱹᱥᱤ ᱢᱩᱨᱫᱟᱵᱟᱫᱽ, ᱟᱹᱫᱤᱵᱟᱹᱥᱤ ᱢᱩᱨᱫᱟᱵᱟᱫᱽ᱾" ᱟᱫᱚ ᱟᱹᱫᱤᱵᱟᱹᱥᱤ ᱱᱤᱛᱚᱜ ᱵᱷᱟᱨᱚᱛ ᱫᱤᱥᱚᱢ ᱨᱮ ᱱᱤᱛᱚᱜ ᱫᱚ ᱰᱟᱭᱨᱮᱠᱴ ᱟᱹᱫᱤᱵᱟᱹᱥᱤ ᱨᱮᱠᱚ ᱞᱟᱜᱟᱣᱱᱟ, ᱱᱩᱠᱩ ᱫᱚᱠᱚ ᱵᱟᱡᱽᱨᱟᱝ ᱫᱚᱞ ᱠᱟᱱᱟ᱾ ᱱᱩᱠᱩᱣᱟᱜ ᱫᱚ ᱚᱸᱰᱮ ᱡᱳᱨ ᱡᱚᱵᱚᱨ ᱩᱱᱠᱩ ᱠᱚ ᱵᱚᱭᱟᱱ ᱠᱚ ᱮᱢ ᱦᱚᱪᱚᱭᱮᱫ ᱠᱚ ᱛᱟᱦᱮᱱᱟ, ᱥᱮ ᱮᱱ ᱦᱤᱞᱳᱜ ᱫᱚ ᱵᱚᱭᱟᱱ ᱠᱚ ᱮᱢ ᱦᱚᱪᱚ ᱠᱮᱫ ᱠᱚᱣᱟ, ᱵᱟᱝᱢᱟ ᱟᱞᱮ ᱫᱚ ᱡᱚᱵᱚᱨ ᱡᱟᱹᱥᱛᱤ ᱠᱚ ᱤᱫᱤᱭᱮᱫ ᱞᱮᱭᱟ, ᱚᱠᱟ ᱛᱮᱠᱚ ᱤᱫᱤᱭᱮᱫ ᱞᱮᱭᱟ, ᱪᱮᱫ ᱞᱟᱹᱜᱤᱫ ᱠᱚ ᱤᱫᱤᱭᱮᱫ ᱞᱮᱭᱟ, ᱟᱨ ᱫᱷᱚᱨᱚᱢ ᱯᱚᱨᱤᱵᱚᱨᱛᱚᱱ ᱦᱚᱪᱚᱭᱮᱫ ᱞᱮᱭᱟ ᱠᱚ, ᱫᱷᱚᱨᱚᱢ ᱠᱚ ᱵᱚᱫᱚᱞ ᱦᱚᱪᱚᱭᱮᱫ ᱞᱮᱭᱟ, ᱤᱥᱟᱹᱭᱮᱫ ᱞᱮᱭᱟ ᱠᱚ ᱡᱚᱵᱚᱨ ᱡᱟᱹᱥᱛᱤ᱾ ᱱᱚᱣᱟ ᱠᱚ ᱢᱮᱱ ᱠᱟᱛᱮ ᱩᱱᱠᱩ ᱫᱚ ᱮᱱ ᱦᱤᱞᱳᱜ ᱵᱚᱭᱟᱱ ᱠᱚ ᱮᱢ ᱦᱚᱪᱚ ᱠᱮᱫ ᱠᱚᱣᱟ᱾ ᱟᱨ ᱚᱱᱟ ᱫᱚᱭ ᱮᱢ ᱦᱚᱪᱚ ᱠᱮᱫ ᱠᱚᱣᱟ ᱵᱟᱡᱽᱨᱟᱝ ᱫᱚᱞ ᱨᱮᱱ ᱱᱮᱛᱟ ᱠᱟᱱᱟᱭ ᱥᱮ ᱱᱮᱛᱨᱤ ᱠᱟᱱᱟᱭ ᱩᱱᱤ ᱡᱳᱛᱤ ᱥᱚᱨᱢᱟ᱾ ᱟᱫᱚ ᱮᱱ ᱦᱤᱞᱳᱜ ᱢᱟᱛᱚ ᱚᱸᱰᱮ ᱛᱷᱟᱱᱟ ᱨᱮᱢᱟ ᱵᱚᱛᱚᱨ ᱛᱮ ᱩᱱᱠᱩ ᱡᱟᱦᱟᱱᱟᱜ ᱜᱮᱠᱚ ᱢᱮᱛᱟ ᱠᱚ ᱠᱟᱱᱟ, ᱫᱟᱞ ᱛᱷᱟᱯᱟ ᱠᱮᱫ ᱠᱚᱣᱟ ᱠᱚ, ᱛᱷᱟᱯᱟ ᱦᱚᱸᱠᱚ ᱛᱷᱟᱯᱟ ᱠᱮᱫ ᱠᱚᱣᱟ᱾ ᱩᱱᱤ ᱠᱩᱲᱤ, ᱢᱤᱫᱴᱮᱱ ᱠᱩᱲᱤ ᱜᱤᱫᱽᱨᱟᱹ ᱡᱟᱦᱟᱸᱭ ᱫᱚᱭ ᱵᱮᱭᱟᱱᱮ ᱮᱢ ᱮᱫᱟ, ᱚᱱᱟ ᱵᱷᱤᱰᱤᱭᱳ ᱨᱮᱵᱚᱱ ᱧᱮᱞ ᱠᱮᱫᱟ, ᱞᱟᱦᱟᱣᱟᱜ ᱵᱷᱤᱰᱤᱭᱳ ᱨᱮᱵᱚᱱ ᱧᱮᱞ ᱠᱮᱫᱟ, ᱩᱱᱤ ᱠᱩᱲᱤ ᱜᱤᱫᱽᱨᱟᱹ ᱵᱮᱭᱟᱱᱮ ᱮᱢ ᱠᱮᱫᱟ᱾ ᱚᱱᱟ ᱵᱮᱭᱟᱱ ᱮᱢ ᱵᱟᱫ ᱱᱚᱣᱟ ᱥᱳᱥᱟᱞ ᱢᱤᱰᱤᱭᱟ ᱨᱮ ᱱᱤᱛᱚᱜ ᱱᱚᱣᱟ ᱡᱩᱞᱩᱥ ᱥᱮ ᱱᱚᱣᱟ ᱡᱩᱞᱩᱥ ᱫᱚ ᱵᱟᱝ, ᱱᱚᱣᱟ ᱫᱚ ᱟᱹᱫᱤᱵᱟᱹᱥᱤ ᱢᱩᱨᱫᱟᱵᱟᱫᱽ ᱠᱚ, ᱩᱱᱠᱩ ᱯᱩᱛᱞᱟ ᱫᱟᱦᱟᱱ ᱫᱟᱠᱚ, ᱟᱹᱫᱤᱵᱟᱹᱥᱤ ᱠᱚ ᱡᱮᱨᱮᱫ ᱮᱫ ᱠᱚᱣᱟ, ᱟᱹᱫᱤᱵᱟᱹᱥᱤᱭᱟᱜ ᱯᱩᱛᱞᱟ ᱠᱚ ᱫᱟᱦᱟᱱ ᱫᱟ᱾ ᱱᱚᱣᱟ ᱵᱷᱤᱰᱤᱭᱳ ᱨᱮᱫᱚ ᱵᱟᱹᱧ ᱩᱫᱩᱜ ᱞᱮᱫ ᱛᱟᱵᱚᱱᱟ, ᱚᱱᱟ ᱞᱟᱦᱟ ᱥᱮᱫ ᱵᱷᱤᱰᱤᱭᱳ ᱢᱮᱱᱟᱜᱼᱟ, ᱟᱯᱮ ᱵᱷᱤᱰᱤᱭᱳ ᱨᱮᱯᱮ ᱧᱮᱞ ᱫᱟᱲᱮᱭᱟᱜᱼᱟ᱾ ᱟᱫᱚ ᱱᱤᱛᱚᱜ ᱥᱳᱥᱟᱞ ᱢᱤᱰᱤᱭᱟ ᱨᱮ ᱱᱚᱣᱟ ᱠᱚ ᱯᱩᱨᱟᱹ ᱜᱩᱨᱞᱟᱹᱣ ᱵᱟᱲᱟᱭ ᱠᱟᱱᱟ᱾ ᱵᱟᱨᱭᱟ ᱱᱟᱱ ᱜᱤᱨᱟᱯᱛᱟᱨᱤ ᱠᱚ ᱞᱮᱠᱟᱨ ᱠᱮ, ᱵᱟᱨᱭᱟ ᱱᱟᱱ ᱠᱚ ᱜᱤᱨᱟᱯᱛᱟᱨ ᱠᱟᱜ ᱠᱤᱱᱟ, ᱡᱮᱦᱮᱞ ᱟᱠᱟᱫ ᱠᱤᱱᱟ ᱠᱚ᱾ ᱚᱱᱟ ᱵᱟᱠᱷᱨᱟ ᱛᱮ ᱟᱵᱚ ᱵᱷᱤᱰᱤᱭᱳ ᱵᱚᱱ ᱥᱟᱨᱪ ᱞᱮᱠᱷᱟᱱ ᱯᱩᱨᱟᱹᱯᱩᱨᱤ ᱱᱤᱛᱚᱜ ᱟᱹᱫᱤᱵᱟᱹᱥᱤ ᱩᱯᱚᱨ ᱛᱮ ᱪᱮᱫ ᱞᱮᱠᱟ ᱱᱩᱠᱩ ᱵᱟᱡᱽᱨᱟᱝ ᱫᱚᱞ ᱠᱚ ᱨᱟᱸᱜᱟᱣ ᱠᱟᱱᱟ, ᱚᱱᱟ ᱠᱚ ᱠᱟᱹᱢᱤᱭᱮᱫᱟ᱾ ᱟᱫᱚ ᱱᱩᱠᱩ ᱵᱟᱡᱽᱨᱟᱝ ᱫᱚᱞ ᱫᱚ ᱯᱩᱨᱟᱹ ᱮᱱ ᱦᱤᱞᱳᱜ ᱟᱹᱣᱲᱤᱭᱟᱜ ᱛᱮ ᱩᱱᱠᱤᱱ ᱱᱤᱨᱫᱳᱥ ᱦᱚᱲ ᱠᱚ ᱡᱮᱞ ᱦᱚᱪᱚ ᱟᱠᱟᱫ ᱠᱤᱱᱟ, ᱡᱚᱵᱚᱨᱡᱚᱥᱛᱤ ᱢᱟᱱᱚᱣ ᱛᱟᱥᱠᱟᱨᱤ ᱧᱩᱛᱩᱢ ᱛᱮ᱾ ᱟᱨ ᱚᱱᱟ ᱨᱮᱭᱟᱜ ᱜᱮ ᱥᱟᱹᱨᱤ ᱵᱮᱭᱟᱱᱮ ᱮᱢ ᱠᱮᱫ ᱠᱷᱟᱡ ᱱᱩᱭ ᱠᱩᱲᱤ ᱜᱤᱫᱽᱨᱟᱹ, ᱢᱤᱫᱴᱮᱱ ᱟᱹᱫᱤᱵᱟᱹᱥᱤ ᱠᱩᱲᱤ ᱜᱤᱫᱽᱨᱟᱹ, ᱡᱮ ᱩᱱᱤ ᱥᱟᱹᱨᱤ ᱥᱟᱹᱨᱤ ᱠᱟᱛᱷᱟᱭ ᱞᱟᱹᱭ ᱠᱮᱫᱟ᱾ ᱟᱠᱚ ᱚᱲᱟᱜ ᱨᱮ ᱪᱟᱞᱟᱣᱮᱱ ᱠᱷᱟᱱ ᱚᱸᱰᱮ ᱢᱤᱫᱴᱮᱱ ᱯᱚᱛᱨᱟᱠᱟᱨ ᱮ ᱪᱟᱞᱟᱣ ᱮᱱᱟ ᱟᱨ ᱟᱡ ᱮᱥᱠᱟᱨ ᱨᱮ ᱠᱩᱞᱤ ᱠᱮᱫᱮᱭᱟ, "ᱥᱟᱹᱨᱤ ᱠᱟᱛᱷᱟ ᱢᱟ ᱞᱟᱹᱭ ᱢᱮ, ᱪᱮᱫ ᱠᱟᱱᱟ ᱵᱟᱝ ᱠᱟᱱᱟ?" ᱩᱱᱤ ᱥᱟᱹᱨᱤ ᱥᱟᱹᱨᱤᱭ ᱞᱟᱹᱭ ᱠᱮᱫᱟ, ᱵᱟᱝᱢᱟ ᱵᱟᱡᱽᱨᱟᱝ ᱫᱚᱞ ᱟᱞᱮ ᱡᱚᱵᱚᱨᱡᱚᱥᱛᱤ ᱚᱸᱰᱮ ᱠᱚ ᱨᱚᱲ ᱦᱚᱪᱚ ᱠᱮᱫ ᱞᱮᱭᱟ, ᱫᱷᱟᱢᱠᱟᱣ ᱠᱟᱛᱮ, ᱫᱟᱞ ᱠᱟᱛᱮ, ᱛᱚᱞ ᱠᱟᱛᱮ, ᱡᱮ ᱢᱮᱱᱛᱮ ᱟᱯᱮ ᱵᱮᱭᱟᱱ ᱵᱚᱫᱚᱞ ᱯᱮ, ᱟᱯᱮ ᱢᱮᱱ ᱯᱮ, ᱦᱮᱸ, ᱟᱞᱮ ᱫᱚ ᱵᱟᱞᱮ ᱵᱟᱲᱟᱭ ᱠᱟᱱ ᱛᱟᱦᱮᱱᱟ ᱚᱠᱟ ᱛᱮᱠᱚ ᱤᱫᱤᱭᱮᱫ ᱞᱮᱭᱟ, ᱪᱤᱠᱟᱹᱭ ᱞᱟᱹᱜᱤᱫ ᱠᱚ ᱤᱫᱤᱭᱮᱫ ᱞᱮᱭᱟ, ᱡᱚᱵᱚᱨᱡᱚᱥᱛᱤ ᱠᱚ ᱤᱫᱤᱭᱮᱫ ᱞᱮᱭᱟ᱾ ᱱᱚᱣᱟᱭ ᱢᱮᱱ ᱦᱚᱪᱚ ᱠᱮᱫ ᱠᱚᱣᱟ ᱡᱳᱛᱤ ᱥᱚᱨᱢᱟ, ᱛᱷᱟᱯᱟ ᱠᱮᱫ ᱠᱚᱣᱟᱭ ᱡᱚᱛᱚ ᱦᱚᱲ᱾ ᱟᱫᱚ ᱱᱚᱜᱼᱚᱭ ᱱᱚᱣᱟ ᱱᱤᱛᱚᱜ ᱦᱩᱭᱩᱜ ᱠᱟᱱᱟ ᱟᱵᱚ ᱟᱹᱫᱤᱵᱟᱹᱥᱤ ᱠᱚ ᱛᱟᱞᱟᱨᱮ᱾ ᱱᱤᱛᱚᱜ ᱟᱹᱰᱤ ᱟᱸᱴ ᱱᱟᱦᱟᱪᱟᱨ ᱦᱩᱭᱩᱜ ᱠᱟᱱᱟ᱾ ᱡᱩᱫᱤ ᱱᱤᱛ ᱦᱚᱸ ᱡᱩᱢᱤᱫᱚᱜ ᱨᱮᱭᱟᱜ ᱵᱟᱯᱮ ᱢᱮᱱᱮᱫ ᱛᱟᱵᱚᱱ ᱠᱷᱟᱱ, ᱠᱷᱟᱹᱞᱤ ᱱᱚᱣᱟ ᱤᱥᱟᱹᱭ ᱵᱤᱫᱤᱱ ᱢᱮᱱ ᱠᱟᱛᱮ ᱜᱮ ᱡᱷᱚᱜᱽᱲᱟᱜ ᱛᱮᱜᱮ ᱯᱮ ᱛᱟᱦᱮᱱ ᱛᱟᱵᱚᱱ ᱠᱷᱟᱱ, ᱛᱚᱵᱮ ᱫᱚ ᱟᱹᱫᱤᱵᱟᱹᱥᱤ ᱚᱠᱚᱭᱴᱟᱜ ᱦᱚᱸ ᱵᱟᱯᱮ ᱵᱟᱧᱪᱟᱜᱼᱟ᱾ ᱵᱟᱝ ᱫᱚ ᱵᱤᱫᱤᱱ ᱥᱮ ᱥᱟᱨᱱᱟ, ᱵᱟᱝ ᱫᱚ ᱤᱥᱟᱹᱭ ᱦᱚᱲ, ᱡᱚᱛᱚ ᱦᱚᱲ ᱠᱚ ᱱᱤᱛᱚᱜ ᱫᱚᱠᱚ ᱴᱟᱨᱜᱮᱴ ᱴᱷᱤᱠ ᱠᱮᱫ ᱵᱚᱱᱟ ᱱᱩᱠᱩ ᱵᱟᱡᱽᱨᱟᱝ ᱫᱚᱞ ᱵᱟᱞᱟ᱾ ᱱᱩᱠᱩ ᱫᱚ ᱱᱤᱛᱚᱜ ᱫᱚ ᱟᱵᱚ ᱯᱟᱨᱮᱥᱟᱱ ᱜᱮᱠᱚ ᱫᱚᱦᱚ ᱵᱚᱱᱟ᱾ ᱚᱱᱟ ᱤᱭᱟᱹᱛᱮ ᱤᱧ ᱱᱤᱛ ᱦᱚᱸᱧ ᱢᱮᱱᱫᱟ, ᱥᱟᱱᱟᱢ ᱦᱚᱲ ᱵᱚᱱ ᱡᱩᱢᱤᱫᱚᱜ ᱢᱟ ᱟᱨ ᱡᱩᱢᱤᱫ ᱠᱟᱛᱮ ᱦᱩᱞ ᱞᱮᱠᱟ ᱵᱚᱱ ᱞᱟᱹᱲᱦᱟᱹᱭᱚᱜ ᱢᱟ ᱟᱨᱦᱚᱸ ᱵᱷᱟᱨᱚᱛ ᱫᱤᱥᱚᱢ ᱨᱮ᱾ ᱛᱚᱵᱮ ᱜᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱵᱚᱭᱦᱟ ᱢᱤᱥᱨᱟ ᱠᱚ, ᱱᱚᱣᱟ ᱞᱩᱛᱩᱨ ᱵᱤᱫ ᱠᱟᱛᱮ ᱟᱸᱡᱚᱢ ᱛᱟᱵᱚᱱ ᱯᱮ᱾ ᱱᱤᱛᱚᱜ ᱱᱚᱣᱟ ᱱᱟᱨᱟ ᱯᱮ ᱟᱸᱡᱚᱢ ᱠᱮᱫ ᱛᱟᱵᱚᱱᱟ, ᱟᱵᱚ ᱪᱮᱫ ᱞᱮᱠᱟ ᱱᱩᱠᱩ ᱥᱟᱱᱛᱟᱣ ᱵᱚᱱ ᱨᱮᱭᱟᱜ ᱠᱚ ᱠᱩᱨᱩᱢᱩᱴᱩᱭᱮᱫ ᱠᱟᱱᱟ᱾ ᱟᱫᱚ ᱱᱚᱜᱼᱚᱭ ᱱᱚᱝᱠᱟ ᱦᱩᱭᱩᱜ ᱠᱟᱱᱟ᱾ ᱡᱩᱫᱤ ᱟᱯᱮ ᱵᱟᱯᱮ ᱵᱩᱡᱷᱟᱹᱣ ᱛᱟᱵᱚᱱ ᱠᱷᱟᱱ, ᱱᱤᱛ ᱦᱚᱸ ᱵᱟᱯᱮ ᱟᱹᱠᱤᱞᱚᱜ ᱛᱟᱵᱚᱱ ᱠᱷᱟᱱ, ᱛᱚᱵᱮ ᱟᱵᱚ ᱟᱹᱫᱤᱵᱟᱹᱥᱤᱭᱟᱜ ᱡᱟᱦᱟᱸ ᱟᱨᱟᱠᱪᱷᱟᱱ ᱯᱟᱨᱟᱠᱪᱷᱟᱱ ᱵᱚᱱ ᱨᱚᱲ ᱵᱟᱲᱟᱭᱮᱫᱟ ᱥᱮ, ᱚᱱᱟ ᱠᱚ ᱥᱟᱱᱟᱢ ᱠᱷᱟᱛᱟᱢ ᱩᱛᱟᱹᱨᱚᱜ ᱛᱟᱵᱚᱱᱟ ᱥᱮ ᱪᱟᱵᱟ ᱩᱛᱟᱹᱨᱚᱜ ᱛᱟᱵᱚᱱᱟ᱾ ᱪᱮᱫ ᱟᱨᱟᱠᱪᱷᱟᱱ ᱦᱚᱸ ᱵᱟᱵᱚᱱ ᱧᱟᱢᱟ᱾ ᱟᱨ ᱱᱤᱛᱚᱜ ᱱᱚᱣᱟ ᱠᱷᱚᱵᱚᱨ ᱯᱩᱨᱟᱹ ᱵᱷᱟᱨᱚᱛ ᱫᱤᱥᱚᱢ ᱨᱮ ᱯᱩᱨᱟᱹ ᱪᱟᱞᱟᱜ ᱠᱟᱱᱟ, ᱯᱩᱨᱟᱹ ᱵᱷᱟᱭᱨᱟᱞ ᱠᱟᱱᱟ ᱱᱚᱣᱟ ᱠᱷᱚᱵᱚᱨ ᱫᱚ, ᱡᱟᱦᱟᱸ ᱫᱚ ᱵᱟᱨᱭᱟ ᱥᱤᱥᱴᱟᱨ ᱠᱚ ᱜᱨᱮᱯᱛᱟᱨ ᱠᱟᱜ ᱠᱤᱱ, ᱠᱚ ᱡᱮᱦᱮᱞ ᱟᱠᱟᱫ ᱠᱤᱱ ᱢᱟᱱᱚᱣ ᱛᱟᱥᱠᱟᱨᱤ ᱧᱩᱛᱩᱢ ᱛᱮ᱾ ᱟᱵᱚ ᱵᱚᱱ ᱵᱟᱲᱟᱭ ᱜᱮᱭᱟ ᱤᱥᱟᱹᱭ ᱥᱤᱥᱴᱟᱨ ᱫᱚ ᱩᱱᱟᱹᱜ ᱜᱟᱫᱫᱟᱨᱤ ᱥᱮ ᱩᱱᱟᱹᱜ ᱵᱟᱭᱢᱟᱱ ᱫᱚ ᱵᱟᱹᱱᱩᱜ ᱠᱚᱣᱟ᱾ ᱢᱮᱱᱟᱜ ᱠᱚᱜᱮᱭᱟ ᱵᱟᱭᱢᱟᱱ, ᱵᱟᱭᱢᱟᱱᱤ ᱜᱮᱭᱟ ᱠᱚ, ᱜᱟᱫᱫᱟᱨᱤ ᱜᱮᱭᱟ ᱠᱚ, ᱢᱮᱱᱠᱷᱟᱱ ᱩᱱᱟᱹᱜ ᱩᱛᱟᱹᱨ ᱫᱚ ᱵᱟᱝ᱾ ᱦᱚᱲ ᱫᱚ ᱵᱟᱠᱚ ᱟᱹᱠᱷᱨᱤᱧ ᱵᱟᱲᱟᱭᱮᱫ ᱠᱚᱣᱟ᱾ ᱢᱮᱱᱠᱷᱟᱱ ᱱᱚᱣᱟ ᱵᱟᱡᱽᱨᱟᱝ ᱫᱚᱞ ᱡᱚᱵᱚᱨᱡᱚᱥᱛᱤ ᱟᱨᱳᱯ ᱠᱚ ᱞᱟᱜᱟᱣ ᱟᱠᱟᱫ ᱠᱚᱣᱟ᱾ ᱡᱚᱵᱠᱤ ᱥᱚᱝᱵᱤᱫᱷᱟᱱ ᱨᱮ ᱚᱞ ᱢᱮᱱᱟᱜᱼᱟ, ᱟᱵᱚ ᱵᱚᱱ ᱵᱟᱲᱟᱭ ᱜᱮᱭᱟ, ᱨᱳᱡᱽ ᱦᱤᱞᱳᱜ ᱤᱧ ᱨᱚᱲᱮᱫ ᱛᱟᱵᱚᱱᱟ ᱥᱚᱝᱵᱤᱫᱷᱟᱱ, ᱥᱚᱝᱵᱤᱫᱷᱟᱱ᱾ ᱱᱤᱛᱚᱜ ᱫᱚ ᱥᱚᱝᱵᱤᱫᱷᱟᱱ ᱟᱫᱷᱟᱨ ᱛᱮᱫᱚ ᱵᱟᱝ ᱪᱟᱞᱟᱜᱼᱟ ᱵᱷᱟᱨᱚᱛ ᱨᱮ ᱱᱤᱭᱚᱢ ᱠᱟᱹᱱᱩᱱ᱾ ᱱᱤᱛᱚᱜ ᱫᱚ ᱵᱚᱞ ᱡᱚᱵᱨᱤ ᱪᱟᱞᱟᱜᱼᱟ ᱡᱟᱦᱟᱱᱟᱜ, ᱡᱟᱦᱟᱸᱴᱟᱜ ᱜᱮ᱾ ᱡᱟᱦᱟᱸᱭ ᱜᱮ ᱵᱚᱞ ᱢᱮᱱᱟᱜ ᱛᱟᱭ, ᱡᱟᱦᱟᱸᱭ ᱜᱮ ᱫᱟᱲᱮ ᱢᱮᱱᱟᱜ ᱛᱟᱭ, ᱩᱱᱤ ᱜᱮ ᱦᱩᱠᱩᱢᱟ, ᱩᱱᱤ ᱜᱮ, ᱢᱟᱱᱮ, ᱨᱟᱡᱽᱛᱚᱱᱛᱨᱚ ᱪᱟᱞᱟᱜᱼᱟ, ᱯᱨᱚᱡᱟᱛᱚᱱᱛᱨᱚ ᱫᱚ ᱱᱤᱛᱚᱜ ᱫᱚ ᱵᱟᱝ ᱪᱟᱞᱟᱜᱼᱟ᱾ ᱟᱫᱚ ᱵᱚᱱ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱠᱚᱨᱮ ᱵᱚᱱ ᱧᱮᱞ ᱮᱫᱟ, ᱱᱤᱛᱚᱜ ᱥᱳᱥᱟᱞ ᱢᱤᱰᱤᱭᱟ ᱨᱮᱵᱚᱱ ᱧᱮᱞ ᱮᱫᱟ, ᱟᱵᱚ ᱟᱹᱫᱤᱵᱟᱹᱥᱤ ᱠᱚ ᱪᱮᱛᱟᱱ ᱨᱮ ᱛᱤᱱᱟᱹᱜ ᱟᱸᱴ ᱱᱟᱦᱟᱪᱟᱨ ᱦᱩᱭᱩᱜ ᱠᱟᱱᱟ, ᱪᱮᱫ ᱞᱮᱠᱟ ᱵᱮᱵᱟᱹᱲᱤᱡ ᱦᱩᱭᱩᱜ ᱠᱟᱱᱟ, ᱱᱚᱣᱟ ᱟᱵᱚ ᱵᱚᱱ ᱫᱤᱱᱟᱹᱢ ᱦᱤᱞᱳᱜ ᱵᱚᱱ ᱧᱮᱞᱮᱫ ᱠᱟᱱᱟ᱾ ᱟᱫᱚ ᱜᱟᱛᱮ ᱠᱚ, ᱦᱩᱸᱥᱤᱭᱟᱹᱨᱚᱜ ᱢᱟᱵᱚᱱ, ᱥᱚᱱᱛᱚᱨᱚᱜ ᱢᱟᱵᱚᱱ, ᱟᱨ ᱟᱹᱫᱤᱵᱟᱹᱥᱤ ᱟᱹᱫᱤᱵᱟᱹᱥᱤ ᱨᱮ ᱡᱩᱢᱤᱫ ᱵᱚᱱ ᱛᱟᱦᱮᱱ᱾ ᱡᱟᱦᱟᱸᱭ ᱜᱮ ᱡᱟᱦᱟᱸᱴᱟᱜ ᱫᱷᱚᱨᱚᱢ ᱜᱮ ᱢᱟᱱᱟᱣᱮᱫ ᱛᱟᱵᱚᱱ, ᱚᱱᱟ ᱞᱟᱹᱜᱤᱫ ᱫᱚ ᱠᱳᱭ ᱟᱯᱚᱛᱛᱤ ᱵᱟᱹᱱᱩᱜᱼᱟ, ᱟᱨ ᱠᱳᱭ ᱟᱯᱚᱛᱛᱤ ᱚᱠᱚᱭ ᱦᱚᱸ ᱟᱞᱚᱯᱮ ᱫᱚᱦᱚᱭᱟ᱾ ᱟᱵᱚ ᱫᱚ ᱩᱱᱠᱩ ᱫᱤᱠᱩ ᱫᱚ ᱥᱮ ᱩᱱᱠᱩ ᱵᱟᱡᱽᱨᱟᱝ ᱫᱚᱞ ᱵᱟᱞᱟ ᱫᱚ ᱟᱵᱚ ᱫᱚ ᱵᱟᱠᱚ ᱢᱮᱛᱟ ᱵᱚᱱᱟ ᱱᱤᱛᱚᱜ ᱡᱮ ᱢᱮᱱᱛᱮ ᱱᱩᱭ ᱫᱚ ᱠᱟᱱᱟᱭ ᱤᱥᱟᱹᱭ, ᱱᱩᱭ ᱫᱚ ᱠᱟᱱᱟᱭ ᱵᱤᱫᱤᱱ᱾ ᱟᱹᱫᱤᱵᱟᱹᱥᱤ ᱢᱚᱛᱞᱚᱵ ᱥᱟᱱᱟᱢ ᱟᱹᱫᱤᱵᱟᱹᱥᱤ ᱠᱟᱱᱟ, ᱟᱨ ᱥᱟᱱᱟᱢ ᱟᱹᱫᱤᱵᱟᱹᱥᱤ ᱢᱩᱨᱫᱟᱵᱟᱫ᱾ ᱱᱚᱜᱼᱚᱭ ᱱᱚᱝᱠᱟ ᱠᱚ ᱢᱮᱱᱮᱫ ᱠᱟᱱᱟ᱾ ᱟᱵᱚ ᱱᱤᱛ ᱦᱚᱸ ᱵᱟᱵᱚᱱ ᱦᱩᱸᱥᱤᱭᱟᱹᱨᱚᱜᱼᱟ, ᱟᱵᱚ ᱱᱤᱛ ᱦᱚᱸ ᱵᱤᱫᱤᱱ ᱟᱨ ᱥᱟᱨᱱᱟ ᱥᱮ ᱥᱟᱹᱨᱤ ᱥᱮ ᱤᱥᱟᱹᱭ ᱱᱚᱣᱟ ᱠᱚ ᱵᱟᱠᱷᱨᱟ ᱛᱮ ᱟᱵᱚ ᱞᱟᱹᱲᱦᱟᱹᱭᱚᱜ ᱛᱮᱜᱮ ᱵᱚᱱ ᱛᱟᱦᱮᱱᱟ, ᱛᱟᱦᱚᱞᱮ ᱟᱵᱚ ᱫᱚ ᱚᱠᱟ ᱜᱷᱟᱴ ᱨᱮᱱ ᱦᱚᱸ ᱵᱟᱵᱚᱱ ᱦᱩᱭᱩᱜᱼᱟ᱾ ᱟᱫᱚ ᱜᱟᱛᱮ ᱠᱚ, ᱦᱩᱸᱥᱤᱭᱟᱹᱨᱚᱜ ᱛᱟᱵᱚᱱ ᱯᱮ, ᱥᱩᱞᱩᱠ ᱛᱮ ᱛᱟᱦᱮᱱ ᱨᱮᱭᱟᱜ ᱠᱩᱨᱩᱢᱩᱴᱩᱭ ᱛᱟᱵᱚᱱ ᱯᱮ, ᱟᱨ ᱫᱤᱱᱟᱹᱢ ᱦᱤᱞᱳᱜ ᱤᱥᱟᱹᱭ ᱵᱤᱫᱤᱱ ᱠᱟᱛᱮ ᱡᱷᱚᱜᱽᱲᱟᱜ ᱫᱚ ᱟᱞᱚᱯᱮ ᱠᱩᱨᱩᱢᱩᱴᱩᱭ ᱛᱟᱵᱚᱱᱟ᱾ ᱟᱫᱚ ᱛᱮᱦᱮᱧᱟᱜ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣᱮᱫ ᱠᱟᱱᱟ? ᱠᱟᱹᱴᱤᱡ ᱢᱟᱨᱟᱝ ᱜᱮᱭᱟ ᱵᱷᱤᱰᱤᱭᱳ᱾ ᱱᱚᱣᱟ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾